ᱱᱚᱣᱟ ᱵᱷᱤᱰᱤᱭᱳ ᱟᱹᱰᱤ ᱟᱥ ᱟᱨ ᱵᱷᱚᱨᱥᱟ ᱠᱟᱛᱮ ᱛᱤᱱᱟᱹᱜ ᱵᱚᱭᱦᱟ ᱢᱤᱥᱨᱟ ᱯᱮ ᱧᱮᱞᱮᱫ ᱠᱟᱱ, ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱹᱰᱤ ᱨᱟᱹᱥᱠᱟᱹ ᱥᱟᱞᱟᱜ ᱱᱚᱣᱟ ᱦᱩᱰᱤᱧ ᱢᱟᱪᱷᱟ ᱵᱷᱤᱰᱤᱭᱳ ᱨᱮᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱚᱭ ᱢᱟᱹᱥᱤ ᱠᱤ᱾ ᱤᱥᱥᱚᱨᱟᱜ ᱥᱟᱨᱦᱟᱣ ᱦᱩᱭᱩᱜ ᱛᱟᱭ ᱟᱨ ᱢᱚᱦᱤᱢᱟ ᱦᱩᱭᱩᱜ ᱛᱟᱭ, ᱩᱱᱤᱭᱟᱜ ᱜᱮ ᱜᱩᱱ ᱢᱟᱱᱟᱣ ᱰᱚᱵᱚᱜ ᱡᱚᱦᱟᱨ ᱦᱩᱭᱩᱜ ᱡᱩᱜᱽ ᱪᱮᱛᱟᱱ ᱡᱩᱜᱽ ᱟᱨ ᱯᱤᱲᱦᱤ ᱪᱮᱛᱟᱱ ᱯᱤᱲᱦᱤ᱾ ᱮᱱᱛᱮᱫ ᱩᱱᱤᱭᱟᱜ ᱨᱟᱡᱽ ᱛᱮᱫ ᱫᱚ ᱛᱤᱥ ᱜᱮ ᱵᱟᱝ ᱪᱟᱵᱟᱜᱼᱟ, ᱡᱟᱭᱡᱩᱜᱽ ᱞᱟᱹᱜᱤᱫ ᱠᱟᱱᱟ ᱩᱱᱤ ᱤᱥᱥᱚᱨᱟᱜ ᱨᱟᱡᱽ ᱫᱚ᱾ ᱟᱫᱚ ᱛᱤᱦᱤᱧ ᱟᱢᱟᱜ ᱡᱤᱭᱚᱱ ᱨᱮ ᱟᱹᱰᱤ ᱢᱚᱡᱽ ᱟᱹᱛ ᱟᱨ ᱚᱠᱛᱮᱢ ᱧᱟᱢ ᱠᱟᱜᱼᱟ ᱩᱱᱤᱭᱟᱜ ᱠᱟᱛᱷᱟ ᱟᱸᱡᱚᱢ ᱞᱟᱹᱜᱤᱫ, ᱩᱱᱤᱭᱟᱜ ᱠᱟᱛᱷᱟ ᱧᱮᱞ ᱞᱟᱹᱜᱤᱫ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱟᱫᱚ ᱱᱚᱣᱟ ᱢᱟᱹᱥᱤ ᱡᱤᱭᱚᱱ ᱨᱮᱦᱚᱸ, ᱟᱵᱚᱣᱟᱜ ᱱᱚᱣᱟ ᱢᱟᱹᱥᱤ ᱡᱤᱭᱚᱱ ᱨᱮᱦᱚᱸ, ᱟᱢᱟᱜ ᱱᱚᱣᱟ ᱢᱟᱹᱥᱤ ᱡᱤᱭᱚᱱ ᱨᱮᱦᱚᱸ ᱟᱭᱢᱟ ᱨᱚᱠᱚᱢᱟᱜ ᱢᱩᱥᱠᱤᱞᱟᱜ ᱠᱚ ᱦᱮᱡ ᱯᱟᱲᱟᱜ ᱠᱟᱱᱟ᱾ ᱟᱫᱚᱢ ᱦᱩᱫᱤᱥ ᱫᱟ, ᱚᱠᱚᱭ ᱱᱚᱣᱟ ᱢᱩᱥᱠᱤᱞ, ᱚᱠᱚᱭ ᱱᱚᱣᱟ ᱦᱟᱢᱟᱞ ᱵᱚᱡᱷᱟ ᱤᱧᱟᱹᱜ ᱡᱤᱭᱚᱱ ᱠᱷᱚᱱ ᱚᱪᱚᱜᱟ? ᱦᱩᱫᱤᱥ ᱦᱤᱡᱩᱜ ᱠᱟᱱᱟ ᱥᱮ ᱵᱟᱝ? ᱜᱷᱟᱨᱚᱸᱡᱽ ᱨᱮ ᱡᱟᱦᱟᱱᱟᱜ ᱨᱤᱱ ᱦᱟᱢᱟᱞ ᱵᱚᱡᱷᱟ ᱠᱚᱛᱮᱢ ᱛᱮᱱ ᱠᱚᱜ ᱠᱟᱱᱟ, ᱩᱱ ᱥᱚᱢᱚᱭ ᱟᱢᱮᱢ ᱦᱩᱫᱤᱥ ᱫᱟ, ᱪᱤᱠᱟᱛᱮ ᱱᱚᱣᱟ ᱨᱤᱱ ᱦᱟᱢᱟᱞ ᱵᱚᱡᱷᱟ ᱠᱷᱚᱱ ᱨᱟᱣᱟᱞᱤᱧ ᱧᱟᱢᱟ? ᱜᱷᱟᱨᱚᱸᱡᱽ ᱨᱮ ᱡᱟᱦᱟᱱᱟᱜ ᱨᱩᱣᱟᱹ ᱦᱟᱹᱥᱩ ᱦᱮᱡ ᱜᱚᱫᱚᱜ ᱠᱟᱱᱟ ᱟᱨ ᱰᱟᱠᱛᱚᱨ ᱠᱚᱴᱷᱮᱡ ᱤᱞᱟᱡᱽ ᱠᱟᱛᱮᱡ ᱦᱚᱸ, ᱡᱚᱛᱚ ᱨᱚᱠᱚᱢᱟᱜ ᱴᱮᱥᱴ ᱦᱩᱭ ᱠᱟᱛᱮᱡ ᱦᱚᱸ, ᱟᱭᱢᱟ ᱵᱚᱪᱷᱚᱨ ᱚᱱᱟ ᱠᱳᱨᱥ ᱠᱚᱢᱯᱞᱤᱴ ᱠᱟᱛᱮᱡ ᱦᱚᱸ ᱚᱱᱟ ᱵᱤᱢᱟᱨᱤ ᱫᱚ ᱵᱟᱝ ᱪᱟᱵᱟᱜ ᱠᱟᱱᱟ᱾ ᱟᱫᱚ ᱟᱢ ᱩᱱ ᱥᱚᱢᱚᱭ ᱨᱮ ᱦᱩᱫᱤᱥ ᱦᱮᱡ ᱟᱢ ᱠᱟᱱᱟ, ᱪᱤᱠᱟᱛᱮ ᱟᱪᱪᱷᱟ ᱱᱚᱣᱟ ᱫᱚ ᱪᱟᱵᱟᱜ ᱛᱤᱧᱟᱹ? ᱱᱚᱣᱟ ᱫᱩᱠ, ᱱᱚᱣᱟ ᱫᱟᱸᱫ, ᱱᱚᱣᱟ ᱢᱩᱥᱠᱤᱞ ᱤᱧᱟᱹᱜ ᱡᱤᱭᱚᱱ ᱨᱮᱫᱚ ᱞᱟᱫᱮ ᱯᱮᱨᱮᱡ ᱠᱟᱱᱟ, ᱪᱤᱠᱟᱛᱮ ᱪᱟᱵᱟᱜᱼᱟ? ᱚᱠᱚᱭ ᱚᱪᱚᱜ ᱛᱤᱧᱟᱹ? ᱚᱱᱟ ᱟᱢᱟᱜ ᱡᱤᱭᱚᱱ ᱨᱮ ᱢᱤᱫᱴᱮᱡ ᱢᱟᱨᱟᱝ ᱟᱥ ᱛᱟᱦᱮᱱ ᱠᱟᱱᱟ᱾ ᱥᱮ ᱡᱟᱦᱟᱸᱭ ᱢᱟᱱᱣᱟ ᱨᱮᱜᱮ ᱚᱱᱟ ᱟᱥ ᱛᱟᱦᱮᱱᱟ, ᱚᱠᱚᱭ ᱤᱧᱟᱹᱜ ᱱᱚᱣᱟ ᱫᱟᱸᱫ, ᱚᱱᱟ ᱫᱩᱠ ᱛᱟᱠᱞᱤᱯ, ᱱᱚᱣᱟ ᱠᱚᱥᱴᱚ, ᱱᱚᱣᱟ ᱢᱩᱥᱠᱤᱞ ᱫᱚᱭ ᱚᱠᱚᱭ ᱚᱪᱚᱜ ᱛᱤᱧᱟᱹ, ᱚᱠᱚᱭ ᱨᱟᱣᱟᱞ ᱛᱤᱧᱟᱹ? ᱟᱢ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱧᱮᱞ ᱢᱮᱥᱮ ᱦᱟᱸᱜ, ᱡᱟᱦᱟᱸ ᱛᱤᱱ ᱨᱮ ᱟᱢ ᱡᱟᱦᱟᱱᱟᱜ ᱟᱹᱰᱤ ᱦᱟᱢᱟᱞ ᱮᱢ ᱫᱤᱯᱤᱞ ᱠᱟᱜᱼᱟ, ᱟᱫᱚ ᱟᱢᱟᱜ ᱢᱚᱱᱮ ᱢᱚᱱᱮ ᱨᱮ ᱪᱮᱫ ᱦᱩᱫᱤᱥ ᱦᱮᱡ ᱢᱟ, ᱛᱤᱱᱨᱮ ᱚᱱᱟ ᱴᱷᱟᱹᱭᱤᱧ ᱛᱤᱭᱟᱹᱜ ᱜᱚᱫᱟ, ᱛᱤᱱᱨᱮ ᱚᱱᱟ ᱴᱷᱟᱹᱭ, ᱚᱱᱟ ᱡᱟᱭᱜᱟ ᱛᱤᱭᱟᱹᱜ ᱠᱟᱛᱮ ᱱᱚᱣᱟ ᱚᱠᱟᱧ ᱫᱤᱯᱤᱞ ᱠᱟᱜ, ᱱᱚᱣᱟ ᱫᱚ ᱩᱥᱟᱹᱨᱟᱧ ᱫᱚᱦᱚ ᱜᱚᱫᱟ, ᱪᱮᱫᱟᱜ ᱛᱮ ᱦᱟᱢᱟᱞ ᱛᱤᱧᱟᱹ᱾ ᱛᱚᱵᱮ ᱚᱱᱠᱟ ᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱢᱩᱥᱠᱤᱞ, ᱦᱟᱨᱚᱱ, ᱵᱷᱟᱵᱽᱱᱟ ᱪᱤᱱᱛᱟᱹ, ᱚᱱᱟ ᱫᱚ ᱟᱹᱰᱤ ᱢᱟᱨᱟᱝ ᱢᱤᱫᱴᱮᱡ ᱵᱚᱡᱷᱟ ᱠᱟᱱᱟ᱾ ᱟᱫᱚ ᱟᱢᱟᱜ ᱫᱩᱠ ᱛᱟᱠᱞᱤᱯ ᱞᱟᱹᱜᱤᱫ ᱚᱠᱚᱭ ᱫᱟᱸᱫᱚᱜ ᱠᱟᱱᱟ, ᱚᱱᱟ ᱛᱮᱦᱮᱧ ᱥᱚᱥᱛᱚᱨ ᱪᱮᱫ ᱮ ᱢᱮᱛᱟᱵᱚᱱ ᱠᱟᱱᱟ, ᱚᱱᱟ ᱵᱟᱵᱚᱛ ᱨᱮᱵᱚᱱ ᱵᱟᱰᱟᱭᱟ᱾ ᱟᱨ ᱱᱚᱣᱟ ᱢᱟᱹᱥᱤ ᱡᱤᱭᱚᱱ ᱨᱮ ᱚᱠᱟ ᱫᱩᱠ ᱫᱟᱸᱫ, ᱫᱩᱠ ᱢᱩᱥᱠᱤᱞ, ᱦᱟᱨᱚᱱ ᱠᱚᱥᱴᱚ, ᱢᱩᱥᱠᱤᱞᱟᱜ ᱵᱷᱟᱵᱽᱱᱟ ᱪᱤᱱᱛᱟᱹ, ᱚᱱᱟ ᱠᱚ ᱚᱠᱟ ᱦᱮᱡ ᱯᱟᱲᱟᱜ ᱠᱟᱱ, ᱚᱱᱟ ᱫᱚ ᱚᱠᱚᱭ ᱨᱟᱣᱟᱞ ᱛᱟᱢᱟ? ᱵᱟᱰᱟᱭ ᱠᱟᱜ ᱟᱢ ᱚᱱᱟ ᱛᱮᱦᱮᱧ? ᱚᱠᱚᱭ ᱨᱟᱣᱟᱞ ᱛᱟᱢᱟ ᱟᱢ? ᱚᱠᱚᱭ ᱚᱪᱚᱜ ᱛᱟᱢᱟ ᱟᱢ? ᱚᱱᱟ ᱴᱷᱟᱹᱭ ᱛᱤᱭᱟᱹᱜ ᱠᱟᱛᱮ ᱪᱤᱠᱟᱛᱮ ᱚᱱᱟ ᱦᱟᱢᱟᱞ ᱵᱩᱡᱷᱟ ᱫᱚ ᱚᱪᱚᱜᱚᱜ ᱛᱟᱢᱟ ᱥᱮ ᱚᱠᱚᱭ ᱚᱪᱚᱜ ᱛᱟᱢᱟ ᱟᱢ, ᱚᱱᱟ ᱵᱟᱵᱚᱛ ᱨᱮ ᱛᱮᱦᱮᱧ ᱥᱚᱥᱛᱚᱨ ᱠᱷᱚᱡ ᱵᱚᱱ ᱵᱟᱰᱟᱭ ᱡᱚᱝᱟ᱾ ᱟᱨ ᱡᱮᱢᱚᱱ ᱟᱢᱟᱜ ᱢᱚᱱ ᱚᱱᱛᱚᱨ ᱨᱮ ᱚᱠᱟ ᱰᱟᱣᱩᱴ ᱢᱮᱱᱟᱜ, ᱟᱢᱟᱜ ᱢᱚᱱ ᱚᱱᱛᱚᱨ ᱨᱮ ᱚᱠᱟ ᱵᱷᱟᱵᱽᱱᱟ ᱪᱤᱱᱛᱟᱹ ᱥᱮ ᱢᱤᱫᱴᱮᱱ ᱦᱩᱫᱤᱥ ᱠᱚ ᱢᱮᱱᱟᱜ ᱛᱟᱢ, ᱚᱱᱟ ᱫᱚ ᱨᱟᱣᱟᱞᱚᱜ, ᱚᱱᱟ ᱵᱟᱵᱚᱛ ᱨᱮ ᱯᱩᱥᱴᱟᱹᱣ ᱛᱮ ᱵᱟᱰᱟᱭ ᱞᱮ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱡᱩᱫᱤ ᱯᱟᱹᱦᱤᱞ ᱫᱚᱢᱮᱢ ᱧᱮᱞ ᱫᱟ ᱟᱨ ᱵᱟᱢ ᱥᱟᱵᱥᱠᱨᱟᱭᱤᱵ ᱠᱟᱜᱼᱟ ᱟᱨ ᱤᱥᱥᱚᱨᱟᱜ ᱠᱟᱛᱷᱟ ᱠᱚ ᱟᱨᱦᱚᱸ ᱧᱮᱞ ᱥᱟᱱᱟᱭᱮᱫ ᱢᱮ ᱠᱟᱱᱟ, ᱛᱚᱵᱮ ᱢᱟ ᱞᱟᱭᱤᱠ ᱢᱮ, ᱥᱮᱭᱟᱨ ᱢᱮ ᱟᱨ ᱟᱢᱟᱜ ᱢᱚᱱ ᱚᱱᱛᱚᱨ ᱨᱮᱭᱟᱜ ᱠᱟᱛᱷᱟ ᱠᱚ ᱠᱚᱢᱮᱱᱴ ᱢᱮ ᱟᱨ ᱚᱱᱠᱟ ᱥᱮᱫ ᱞᱮᱠᱟᱛᱮ ᱤᱥᱥᱚᱨᱟᱜ ᱱᱚᱣᱟ ᱠᱟᱛᱷᱟ ᱯᱟᱥᱱᱟᱣ ᱢᱮ, ᱡᱮᱢᱚᱱ ᱡᱚᱛᱚ ᱠᱚᱠᱚ ᱵᱟᱰᱟᱭ ᱫᱟᱲᱮᱭᱟᱜᱼᱟ᱾ ᱟᱨ ᱫᱷᱚᱨᱚᱢ ᱨᱮᱭᱟᱜ ᱠᱟᱛᱷᱟ ᱯᱟᱥᱱᱟᱣ ᱨᱮᱱ ᱢᱤᱫᱴᱮᱱ ᱟᱢ ᱦᱚᱸ ᱵᱚᱭᱦᱟ ᱢᱤᱥᱨᱟ ᱦᱩᱭᱩᱜ ᱢᱮ, ᱩᱱᱤ ᱨᱮᱱ ᱜᱤᱫᱽᱨᱟᱹ ᱦᱩᱭᱩᱜ ᱢᱮ, ᱩᱱᱤ ᱨᱮᱱ ᱪᱮᱞᱟ ᱦᱩᱭᱩᱜ ᱢᱮ, ᱚᱱᱟ ᱠᱟᱛᱷᱟ ᱯᱟᱥᱱᱟᱣ ᱥᱮᱫ ᱞᱮᱠᱟᱛᱮ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱤᱥᱥᱚᱨ ᱫᱚ ᱛᱮᱦᱮᱧ ᱟᱹᱰᱤ ᱢᱚᱡᱽ ᱮ ᱵᱮᱱᱟᱣ ᱟᱠᱟᱫ ᱵᱚᱱᱟ ᱱᱚᱣᱟ ᱫᱷᱟᱹᱨᱛᱤ ᱨᱮ᱾ ᱟᱨ ᱡᱚᱛᱚ ᱠᱷᱚᱱ ᱵᱟᱹᱲᱛᱤ, ᱡᱚᱛᱚ ᱠᱷᱚᱱ ᱰᱷᱮᱨ ᱢᱟᱱᱣᱟ ᱠᱚᱭ ᱫᱩᱞᱟᱹᱲᱮᱫ ᱠᱚ ᱠᱟᱱᱟ, ᱥᱚᱥᱛᱚᱨᱮ ᱜᱩᱦᱟᱭᱫᱟ᱾ ᱚᱱᱟ ᱤᱭᱟᱹᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱱᱚᱡᱚᱨ ᱨᱮᱫᱚ ᱟᱹᱰᱤ ᱢᱚᱡᱽ ᱠᱚᱡ ᱠᱟᱱᱟ ᱵᱚᱱ᱾ ᱢᱮᱱᱠᱷᱟᱡ ᱛᱮᱦᱮᱧ ᱢᱟᱱᱣᱟ ᱠᱚ ᱞᱟᱞᱚᱪ ᱥᱮᱡ, ᱢᱟᱱᱣᱟ ᱠᱚ ᱵᱟᱹᱲᱤᱡ ᱠᱟᱹᱢᱤ ᱥᱮᱡ ᱚᱠᱟ ᱠᱚ ᱪᱟᱞᱟᱜ ᱠᱟᱱ ᱥᱮ ᱵᱮᱵᱟᱹᱲᱤᱡ ᱠᱚ ᱠᱟᱹᱢᱤᱭᱮᱫᱟ ᱩᱠᱩ ᱩᱠᱩᱛᱮ, ᱟᱨ ᱚᱱᱟ ᱵᱮᱵᱚᱛᱚᱨ ᱥᱮᱡ ᱞᱮᱠᱟᱛᱮ ᱚᱱᱟ ᱵᱟᱹᱲᱤᱡ ᱠᱚ ᱠᱟᱹᱢᱤᱭᱮᱫᱟ, ᱚᱱᱟ ᱵᱟᱹᱲᱤᱡ ᱠᱟᱹᱢᱤ ᱨᱮᱠᱚ ᱧᱩᱨᱩᱜ ᱠᱟᱱᱟ᱾ ᱟᱨ ᱱᱚᱝᱠᱟ ᱠᱚ ᱧᱩᱨᱩᱜ ᱠᱟᱱᱟ, ᱢᱮᱛᱟᱜ ᱢᱮ ᱧᱩᱛ ᱥᱮᱡ ᱮ ᱪᱟᱞᱟᱜ ᱠᱟᱱᱟ᱾ ᱟᱨ ᱮᱠᱫᱚᱢ ᱵᱟᱹᱲᱤᱡ ᱮ ᱦᱩᱭᱩᱜ ᱠᱟᱱᱟ ᱩᱱᱤ ᱫᱚ, ᱟᱨ ᱤᱥᱥᱚᱨ ᱱᱚᱡᱚᱨ ᱠᱷᱚᱡ ᱮ ᱧᱩᱨᱩᱜ ᱠᱟᱱᱟ᱾ ᱤᱥᱥᱚᱨ ᱥᱮᱡ ᱠᱷᱚᱡ ᱩᱱᱤ ᱫᱚ ᱥᱨᱟᱯ ᱮ ᱧᱟᱢ ᱮᱫᱟ, ᱩᱱᱤ ᱫᱚ ᱵᱷᱚᱨ ᱥᱟᱹᱦᱤ ᱩᱱᱤᱭᱟᱜ ᱡᱤᱭᱚᱱ ᱨᱮ ᱵᱟᱭ ᱧᱟᱢ ᱮᱫᱟ, ᱩᱱᱤ ᱫᱚ ᱫᱩᱠ ᱛᱟᱠᱞᱤᱯ ᱛᱮ ᱯᱮᱨᱮᱡᱚᱜ ᱠᱟᱱᱟ᱾ ᱚᱱᱠᱟ ᱡᱤᱭᱚᱱ ᱦᱩᱭᱩᱜ ᱠᱟᱱᱟ᱾ ᱛᱮᱦᱮᱧ ᱟᱢᱮᱢ ᱦᱩᱫᱤᱥ ᱠᱟᱜᱼᱟ ᱟᱢᱟᱜ ᱡᱤᱭᱚᱱ ᱪᱮᱫ ᱞᱮᱠᱟᱱᱟᱜ ᱠᱟᱱᱟ? ᱛᱮᱦᱮᱧ ᱟᱢᱮᱢ ᱦᱩᱫᱤᱥ ᱠᱟᱜᱼᱟ ᱤᱧ ᱪᱮᱫ ᱞᱮᱠᱟ ᱥᱮᱫ ᱞᱮᱠᱟᱛᱮᱧ ᱛᱟᱲᱟᱢ ᱮᱫᱟ? ᱥᱮᱢ ᱠᱟᱹᱢᱤᱭᱮᱫᱟᱢ, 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 ᱠᱤᱥᱟᱹᱬᱚᱜ ᱠᱟᱱᱟᱢ, ᱠᱤᱥᱟᱹᱬᱚᱜ ᱠᱟᱱᱟᱢ, ᱮᱠᱮᱱ ᱤᱱᱟᱹᱜᱮ? ᱛᱤᱥ ᱜᱮ ᱤᱥᱥᱚᱨ ᱥᱮᱫ ᱨᱩᱣᱟᱹᱲᱚᱜ ᱞᱟᱹᱜᱤᱫ ᱵᱟᱢ ᱦᱩᱫᱤᱥ ᱠᱟᱜᱼᱟ? ᱪᱤᱠᱟᱛᱮ ᱤᱥᱥᱚᱨ ᱤᱧᱟᱹᱜ ᱠᱟᱹᱢᱤ ᱠᱟᱹᱥᱱᱤ ᱥᱮᱫ ᱞᱮᱠᱟᱛᱮᱧ ᱨᱟᱹᱥᱠᱟᱹ ᱦᱚᱪᱚᱭᱮᱭᱟ? ᱪᱤᱠᱟᱛᱮ ᱤᱧᱤᱧ ᱢᱮᱦᱱᱚᱛᱮᱫ ᱠᱟᱱ ᱱᱚᱣᱟ ᱥᱮᱫ ᱞᱮᱠᱟᱛᱮ ᱤᱥᱥᱚᱨᱟᱜ ᱢᱚᱦᱤᱢᱟ ᱦᱩᱭᱩᱜᱼᱟ? ᱪᱤᱠᱟᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱱᱚᱣᱟ ᱚᱵᱚᱥᱛᱟ ᱨᱮᱭ ᱫᱚᱦᱚ ᱠᱟᱹᱫᱤᱧᱟ, ᱱᱚᱣᱟ ᱥᱮᱫ ᱞᱮᱠᱟᱛᱮ ᱤᱥᱥᱚᱨᱤᱧ ᱥᱟᱨᱦᱟᱣᱮᱭᱟ? ᱟᱢᱮᱢ ᱦᱩᱫᱤᱥ ᱠᱟᱜᱼᱟ? ᱵᱟᱢ ᱦᱩᱫᱤᱥ ᱠᱟᱜᱼᱟ ᱯᱟᱥᱮᱡ᱾ ᱠᱟᱹᱢᱤ ᱨᱮᱜᱮ ᱢᱮᱱᱟᱢᱟ, ᱚᱲᱟᱜ ᱵᱮᱱᱟᱣ ᱨᱮᱜᱮ ᱢᱮᱱᱟᱢᱟ, ᱠᱤᱥᱟᱹᱬᱚᱜ ᱨᱮᱜᱮ ᱢᱮᱱᱟᱢᱟ, ᱟᱢᱮᱢ ᱟᱨᱡᱟᱣ ᱡᱚᱝ ᱠᱟᱱᱟ, ᱚᱱᱟ ᱨᱮᱜᱮ ᱢᱮᱱᱟᱢᱟ, ᱢᱮᱱᱠᱷᱟᱱ ᱤᱥᱥᱚᱨ ᱢᱚᱱ ᱚᱱᱛᱚᱨ ᱥᱮᱫ ᱞᱮᱠᱟᱛᱮ ᱵᱟᱢ ᱫᱤᱥᱟᱹᱭᱮᱫᱮ ᱠᱟᱱᱟ᱾ ᱚᱱᱟ ᱤᱭᱟᱹᱛᱮ ᱟᱢᱟᱜ ᱡᱤᱭᱚᱱ ᱨᱮ ᱟᱪᱠᱟ ᱜᱮ ᱢᱩᱥᱠᱤᱞᱟᱜ, ᱫᱩᱠ ᱛᱟᱠᱞᱤᱯ ᱟᱨ ᱦᱟᱨᱚᱱ ᱠᱚ ᱦᱮᱡ ᱯᱟᱲᱟᱜ ᱠᱟᱱᱟ᱾ ᱚᱠᱚᱭᱮ ᱨᱟᱣᱟᱞ ᱛᱟᱢᱟ? ᱡᱩᱫᱤ ᱱᱤᱭᱟᱹ ᱚᱠᱛᱮ ᱨᱮ ᱵᱟᱭᱵᱮᱞ ᱟᱢ ᱴᱷᱮᱱ ᱢᱮᱱᱟᱜ ᱠᱷᱟᱡ, ᱟᱢ ᱦᱚᱸ ᱧᱟᱢ ᱢᱮ, ᱟᱨ ᱵᱟᱠᱷᱟᱡ ᱚᱞ ᱫᱚᱦᱚ ᱠᱟᱢ᱾ ᱟᱨ ᱵᱟᱢ ᱚᱞ ᱫᱟᱲᱮᱭᱟᱜ ᱠᱷᱟᱡ, ᱵᱟᱢ ᱯᱟᱲᱦᱟᱣ ᱫᱟᱲᱮᱭᱟᱜ ᱠᱷᱟᱡ, ᱛᱮᱦᱮᱧ ᱱᱚᱣᱟ ᱟᱸᱡᱚᱢ ᱠᱟᱛᱮ ᱢᱚᱱ ᱚᱱᱛᱚᱨ ᱨᱮ ᱨᱮᱵᱮᱫ ᱫᱚᱦᱚ ᱡᱚᱝ ᱢᱮ, ᱟᱨ ᱡᱮᱢᱚᱱ ᱛᱤᱥ ᱜᱮ ᱟᱞᱚᱢ ᱦᱤᱲᱤᱧ᱾ ᱪᱮᱫᱟᱜ ᱛᱮ ᱤᱥᱥᱚᱨ ᱟᱢᱮ ᱥᱮᱸᱫᱽᱨᱟᱭᱮᱫ ᱢᱮ ᱠᱟᱱᱟ᱾ ᱟᱹᱰᱤ ᱟᱸᱥ ᱠᱟᱛᱮ ᱟᱢᱮ ᱵᱮᱱᱟᱣ ᱟᱠᱟᱫ ᱢᱮᱭᱟ, ᱟᱹᱰᱤ ᱵᱷᱚᱨᱥᱟ ᱠᱟᱛᱮ ᱱᱚᱣᱟ ᱫᱷᱟᱹᱨᱛᱤ ᱨᱮᱭ ᱠᱩᱞ ᱟᱠᱟᱫ ᱢᱮᱭᱟ ᱟᱢ᱾ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ᱾ ᱚᱱᱟ ᱫᱚᱵᱚᱱ ᱧᱟᱢᱟ ᱯᱟᱛᱨᱟᱥᱟᱜ ᱯᱟᱹᱦᱤᱞ ᱪᱤᱴᱷᱤ 5 ᱦᱟᱹᱴᱤᱧ ᱟᱨ ᱯᱟᱲᱦᱟᱣ ᱛᱮᱫ ᱫᱚ 7 ᱠᱟᱹᱞᱤ᱾ ᱚᱸᱰᱮᱭ ᱢᱮᱱᱫᱟ, ᱟᱯᱮᱭᱟᱜ ᱡᱚᱛᱚ ᱫᱟᱹᱱᱫᱤ ᱞᱟᱫᱮ ᱜᱤᱰᱤᱣᱟᱭ ᱯᱮ, ᱮᱱᱛᱮ ᱩᱱᱤ ᱜᱮ ᱫᱟᱱᱫ ᱢᱮᱱᱟᱜ ᱛᱟᱭᱟ ᱟᱯᱮ ᱨᱮᱭᱟᱝ᱾ ᱢᱮᱱᱫᱟ, ᱟᱯᱮᱭᱟᱜ ᱡᱚᱛᱚ ᱫᱟᱹᱱᱫᱤ, ᱚᱠᱟ ᱫᱚ ᱨᱩᱣᱟᱹ ᱦᱟᱹᱥᱩ ᱛᱮᱢ ᱯᱟᱲᱟᱜ ᱠᱟᱱ, ᱚᱠᱟ ᱫᱚ ᱨᱤᱱ ᱠᱩᱨᱡᱟ ᱠᱚᱛᱮᱢ ᱛᱤᱦᱤᱧᱮᱢ ᱛᱮᱱ ᱠᱟᱱ, ᱚᱠᱟ ᱫᱚ ᱟᱹᱰᱤ ᱢᱩᱥᱠᱤᱞᱟᱜ ᱪᱤᱱᱛᱟᱹ ᱠᱚ ᱦᱮᱡ ᱯᱟᱲᱟᱣᱟᱢ ᱠᱟᱱᱟ, ᱵᱚᱦᱚᱜ ᱢᱚᱡᱽ ᱵᱟᱢ ᱟᱹᱭᱠᱟᱹᱣ ᱮᱫᱟ, ᱵᱨᱮᱱ ᱵᱟᱭ ᱠᱟᱹᱢᱤᱭᱮᱫ ᱛᱟᱢᱟ, ᱟᱢᱨᱮᱱ ᱜᱤᱫᱽᱨᱟᱹᱣᱟᱜ ᱨᱩᱣᱟᱹ ᱦᱟᱹᱥᱩ ᱵᱟᱝ ᱪᱟᱵᱟᱜ ᱠᱟᱱᱟ, ᱟᱢᱟᱜ ᱠᱟᱹᱢᱤ ᱠᱟᱹᱥᱱᱤ ᱨᱮ ᱟᱭᱢᱟ ᱟᱴᱚᱠᱟᱜ ᱦᱤᱡᱩᱜ ᱠᱟᱱᱟ, ᱱᱚᱝᱠᱟ ᱞᱮᱠᱟᱛᱮᱢ ᱦᱩᱫᱤᱥ ᱛᱷᱟᱠᱟᱣ ᱠᱟᱱᱟ, ᱱᱚᱝᱠᱟ ᱞᱮᱠᱟᱛᱮᱢ ᱪᱤᱱᱛᱟᱹ ᱛᱷᱟᱠᱟᱣ ᱠᱟᱱᱟ, ᱟᱫᱚ ᱱᱚᱣᱟ ᱫᱟᱱ ᱫᱚ ᱢᱮᱱᱫᱟᱭ ᱡᱤᱢᱟᱹᱣᱟᱭ ᱢᱮ᱾ ᱚᱠᱚᱭᱮᱢ ᱡᱤᱢᱟᱹᱣᱟᱭᱟ? ᱤᱥᱥᱚᱨ ᱵᱟᱵᱟ ᱡᱤᱢᱟᱹᱣᱟᱭ ᱢᱮ, ᱯᱨᱚᱵᱷᱩ ᱡᱤᱥᱩ ᱢᱟᱹᱥᱤ ᱡᱤᱢᱟᱹᱣᱟᱭ ᱢᱮ᱾ ᱮᱱᱛᱮ ᱩᱱᱤ ᱜᱮᱭ ᱫᱟᱸᱫᱚᱜ ᱠᱟᱱᱟ ᱟᱢᱟᱜ ᱚᱱᱟ ᱢᱩᱥᱠᱤᱞᱟᱜ ᱞᱟᱹᱜᱤᱫ᱾ ᱟᱢᱨᱮᱱ ᱜᱤᱫᱽᱨᱟᱹ ᱚᱠᱟ ᱢᱩᱥᱠᱤᱞ ᱚᱵᱚᱥᱛᱷᱟ ᱨᱮ ᱢᱮᱱᱟᱭ, ᱟᱵᱮᱱ ᱡᱩᱨᱤᱯᱟᱹᱨᱤ ᱛᱟᱞᱟᱨᱮ ᱚᱱᱟ ᱢᱩᱥᱠᱤᱞᱟᱜ ᱚᱠᱟ ᱢᱮᱱᱟᱜ, ᱟᱢᱟᱜ ᱜᱷᱟᱨᱚᱸᱡᱽ ᱠᱷᱚᱱ ᱚᱠᱟ ᱚᱱᱟ ᱫᱚ ᱵᱟᱝ ᱥᱚᱢᱟᱫᱷᱟᱱᱚᱜ ᱠᱟᱱ, ᱱᱚᱣᱟ ᱟᱢᱟᱜ ᱜᱷᱟᱨᱚᱸᱡᱽ ᱨᱮ ᱟᱭᱢᱟ ᱫᱤᱱ ᱠᱷᱚᱱ ᱚᱱᱟ ᱢᱩᱥᱠᱤᱞᱟᱜ ᱪᱟᱞᱟᱣ ᱦᱤᱡᱩᱜ ᱠᱟᱱ, ᱟᱭᱢᱟ ᱫᱤᱱ ᱠᱷᱚᱱ ᱦᱩᱫᱤᱥ ᱨᱮᱜᱮ ᱢᱮᱱᱟᱢ ᱟᱨ ᱵᱟᱝ ᱪᱟᱵᱟᱜ ᱠᱟᱱᱟ, ᱛᱚᱵᱮ ᱱᱚᱣᱟ ᱫᱚ ᱤᱥᱥᱚᱨ ᱵᱟᱵᱟ ᱡᱤᱢᱟᱹᱣᱟᱭ ᱢᱮ᱾ ᱤᱥᱥᱚᱨ ᱵᱟᱵᱟ ᱡᱤᱢᱟᱹᱣᱟᱭ ᱢᱮ᱾ ᱮᱱᱛᱮ ᱩᱱᱤ ᱜᱮ ᱥᱚᱥᱛᱚᱨ ᱨᱮᱭ ᱢᱮᱱᱫᱟ, ᱱᱚᱣᱟ ᱠᱟᱹᱞᱤ ᱨᱮᱭ ᱢᱮᱱᱫᱟ ᱯᱩᱥᱴᱟᱹᱣ ᱛᱮ, ᱮᱱᱛᱮ ᱩᱱᱤ ᱜᱮ ᱫᱟᱸᱫ ᱢᱮᱱᱟᱜ ᱛᱟᱭᱟ ᱟᱯᱮ ᱨᱮᱭᱟᱝ, ᱟᱯᱮ ᱨᱮᱭᱟᱝ ᱡᱚᱛᱚ ᱠᱚ ᱞᱟᱹᱜᱤᱫ ᱤᱥᱥᱚᱨᱟᱜ ᱫᱟᱸᱫ ᱢᱮᱱᱟᱜᱼᱟ᱾ ᱟᱫᱚ ᱛᱤᱦᱤᱧ ᱪᱮᱫ ᱩᱱᱤᱢ ᱡᱤᱢᱟᱹᱢ ᱵᱟᱰᱟᱭ ᱠᱟᱱᱟ ᱥᱮ ᱵᱟᱝ? ᱪᱮᱫ ᱟᱢᱟᱜ ᱚᱱᱟ ᱫᱩᱠ ᱛᱟᱠᱞᱤᱯ, ᱪᱮᱫ ᱚᱱᱟ ᱢᱩᱥᱠᱤᱞ, ᱪᱮᱫ ᱞᱮᱠᱟ ᱥᱮᱫ ᱞᱮᱠᱟᱛᱮᱢ ᱡᱤᱢᱟᱹᱣᱮᱭᱟ, ᱚᱱᱟ ᱵᱟᱰᱟᱭ ᱦᱩᱭᱩᱜ ᱛᱟᱢᱟ᱾ ᱮᱠᱮᱱ ᱡᱤᱢᱟᱹ ᱱᱟ ᱡᱤᱢᱟᱹ, ᱪᱮᱫ ᱞᱮᱠᱟᱛᱮᱢ ᱡᱤᱢᱟᱹᱣᱮᱭᱟ ᱟᱢᱟᱜ ᱫᱩᱠ ᱛᱟᱠᱞᱤᱯ? ᱟᱭᱢᱟ ᱫᱤᱱ ᱠᱷᱚᱡ ᱦᱚᱥᱯᱤᱴᱟᱞ ᱨᱮᱢ ᱮᱞᱟᱡᱚᱜ ᱠᱟᱱᱟ, ᱟᱭᱢᱟ ᱫᱤᱱ ᱠᱷᱚᱡ ᱚᱱᱟ ᱵᱤᱰᱟᱹᱣ ᱵᱟᱝ ᱪᱟᱵᱟᱜ ᱠᱟᱱᱟ, ᱟᱭᱢᱟ ᱫᱤᱱ ᱠᱷᱚᱡ ᱚᱱᱟ ᱢᱩᱥᱠᱤᱞ ᱵᱟᱝ ᱪᱟᱵᱟᱜ ᱠᱟᱱᱟ᱾ ᱵᱟᱹᱲᱤᱡ ᱡᱤᱣ ᱥᱟᱭᱛᱟᱱ ᱟᱢᱟᱜ ᱡᱤᱭᱚᱱ ᱨᱮ ᱚᱠᱟ ᱵᱤᱰᱟᱹᱣ ᱮ ᱟᱹᱜᱩ ᱟᱠᱟᱫ, ᱚᱱᱟ ᱫᱚ ᱵᱟᱝ ᱪᱟᱵᱟᱜ ᱠᱟᱱᱟ᱾ ᱪᱮᱫ ᱞᱮᱠᱟᱛᱮᱢ ᱡᱤᱢᱟᱹᱣᱮᱭᱟ, ᱱᱚᱣᱟ ᱵᱟᱰᱟᱭ ᱦᱩᱭᱩᱜ ᱛᱟᱢᱟ᱾ ᱪᱮᱫ ᱞᱮᱠᱟᱛᱮ? ᱤᱥᱥᱚᱨ ᱢᱟ ᱪᱟᱵᱟ ᱠᱟᱹᱛᱤᱧ ᱢᱮ, ᱵᱟᱥ ᱦᱩᱭᱱᱟ᱾ ᱤᱥᱥᱚᱨ ᱱᱚᱣᱟ ᱠᱷᱚᱡ ᱵᱟᱧᱪᱟᱣ ᱠᱟᱹᱧ ᱢᱮ, ᱢᱟ ᱦᱩᱭᱱᱟ᱾ ᱚᱱᱠᱟ ᱫᱚ ᱵᱟᱝ᱾ ᱛᱤᱦᱤᱧ ᱡᱤᱢᱟᱹ ᱵᱟᱰᱟᱭ ᱦᱩᱭᱩᱜ ᱛᱟᱢᱟ᱾ ᱤᱥᱥᱚᱨᱟᱜ ᱠᱟᱛᱷᱟ ᱪᱮᱫ ᱞᱮᱠᱟᱛᱮ ᱛᱤᱦᱤᱧᱮᱢ ᱟᱸᱡᱚᱢ ᱮᱫᱟ, ᱤᱥᱥᱚᱨᱟᱜ ᱠᱟᱛᱷᱟ ᱟᱢ ᱦᱟᱹᱵᱤᱡ ᱪᱮᱫ ᱞᱮᱠᱟ ᱫᱷᱟᱨᱟᱛᱮ ᱦᱤᱡᱩᱜ ᱠᱟᱱᱟ, ᱚᱱᱟ ᱫᱷᱟᱨᱟ ᱥᱮᱫ ᱞᱮᱠᱟᱛᱮ ᱤᱥᱥᱚᱨ ᱴᱷᱮᱡ ᱪᱟᱞᱟᱜ ᱢᱮ᱾ ᱚᱱᱟ ᱫᱷᱟᱨᱟ ᱥᱮᱫ ᱞᱮᱠᱟᱛᱮ ᱤᱥᱥᱚᱨ ᱴᱷᱮᱡ ᱛᱟᱲᱟᱢ ᱢᱮ, ᱚᱱᱟ ᱫᱷᱟᱨᱟ ᱥᱮᱫ ᱞᱮᱠᱟᱛᱮ ᱤᱥᱥᱚᱨ ᱴᱷᱮᱡ ᱤᱠᱟᱹ ᱠᱷᱚᱡᱽ ᱢᱮ, ᱚᱱᱟ ᱫᱷᱟᱨᱟ ᱥᱮᱫ ᱞᱮᱠᱟᱛᱮ ᱤᱥᱥᱚᱨ ᱴᱷᱮᱡ ᱟᱨᱚᱡᱚᱜ ᱢᱮ, ᱚᱱᱟ ᱫᱷᱟᱨᱟ ᱥᱮᱫ ᱞᱮᱠᱟᱛᱮ ᱤᱥᱥᱚᱨ ᱴᱷᱮᱡ ᱟᱢᱟᱜ ᱠᱟᱹᱭ ᱠᱚ ᱠᱟᱥᱛᱟᱜ ᱢᱮ, ᱡᱮᱢᱚᱱ ᱟᱢᱮ ᱤᱠᱟᱹ ᱢᱮ, ᱡᱮᱢᱚᱱ ᱟᱢᱮ ᱫᱟᱭᱟᱣᱟᱢ, ᱟᱨ ᱡᱮᱢᱚᱱ ᱟᱢᱮ ᱵᱷᱚᱨᱟᱢ, ᱟᱨ ᱚᱱᱟ ᱢᱩᱥᱠᱤᱞ ᱠᱷᱚᱡ ᱫᱚ ᱟᱢᱮ ᱚᱣᱟᱨ ᱢᱮ᱾ ᱟᱨ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱟᱹᱰᱤ ᱨᱟᱹᱥᱠᱟᱹ ᱥᱟᱞᱟᱜ ᱤᱥᱥᱚᱨᱮᱢ ᱥᱟᱨᱦᱟᱣᱮ, ᱟᱹᱰᱤ ᱨᱟᱹᱥᱠᱟᱹ ᱥᱟᱞᱟᱜ ᱟᱢᱟᱜ ᱜᱩᱦᱟ ᱠᱚᱢ ᱞᱟᱹᱭ, ᱟᱨ ᱢᱤᱫ ᱮᱴᱟᱜ ᱠᱚ ᱚᱱᱟ ᱟᱸᱡᱚᱢ ᱠᱟᱛᱮ ᱤᱥᱥᱚᱨ ᱠᱚ ᱥᱟᱨᱦᱟᱣᱮ᱾ ᱢᱤᱫᱴᱮᱡ ᱠᱟᱹᱞᱤ ᱵᱚᱱ ᱯᱟᱲᱦᱟᱣᱟ, ᱟᱨ ᱚᱱᱟ ᱫᱚ ᱵᱚᱱ ᱧᱟᱢᱟ ᱤᱵᱨᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ 13 ᱦᱟᱹᱴᱤᱧ ᱟᱨ ᱯᱟᱲᱦᱟᱣ ᱛᱮᱫ ᱫᱚ 5 ᱠᱟᱹᱞᱤ᱾ ᱚᱸᱰᱮᱭ ᱢᱮᱱᱫᱟ, ᱯᱩᱥᱴᱟᱹᱣ ᱛᱮ ᱟᱢ ᱟᱸᱡᱚᱢ ᱢᱮ, ᱟᱯᱮᱭᱟᱜ ᱪᱟᱹᱞ ᱪᱚᱞᱚᱱ ᱫᱚ ᱴᱟᱠᱟ ᱯᱚᱭᱥᱟ ᱵᱤᱱ ᱫᱩᱞᱟᱹᱲ ᱦᱩᱭᱩᱜ ᱛᱟᱯᱮ ᱢᱟ᱾ ᱪᱮᱫ ᱞᱮᱠᱟᱛᱮ ᱤᱥᱥᱚᱨ ᱟᱢᱟᱜ ᱫᱩᱠ ᱛᱟᱠᱞᱤᱯ ᱮᱢ ᱡᱤᱢᱟᱹᱣᱮᱭᱟ? ᱧᱮᱞ ᱢᱮ, ᱱᱚᱸᱰᱮᱭ ᱢᱮᱱᱫᱟ, ᱟᱯᱮᱭᱟᱜ ᱪᱟᱹᱞ ᱪᱚᱞᱚᱱ ᱫᱚ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ, ᱢᱮᱱᱫᱟ, ᱟᱯᱮᱭᱟᱜ ᱪᱟᱹᱞᱤ ᱪᱚᱞᱚᱱ ᱫᱚ ᱴᱟᱠᱟ ᱯᱚᱭᱥᱟ ᱵᱤᱱ ᱫᱩᱞᱟᱹᱲ᱾ ᱢᱮᱛᱟᱜ ᱢᱮ, ᱴᱟᱠᱟ ᱯᱚᱭᱥᱟ ᱟᱞᱚᱢ ᱫᱩᱞᱟᱹᱲᱟ, ᱚᱱᱠᱟᱱᱟᱜ ᱡᱮᱢᱚᱱ ᱦᱩᱭᱩᱜ ᱛᱟᱯᱮ᱾ ᱟᱫᱚ ᱢᱮᱱᱫᱟ, ᱦᱟᱹᱨ, ᱤᱥᱥᱚᱨ ᱞᱟᱹᱜᱤᱫ ᱫᱚ ᱤᱧ ᱫᱚ ᱵᱟᱹᱧ ᱮᱢ ᱫᱟᱲᱮᱭᱟᱜᱼᱟ᱾ ᱵᱟᱝ, ᱵᱟᱝ, ᱵᱟᱝ᱾ ᱢᱤᱫ ᱦᱚᱲᱮ ᱢᱮᱱᱫᱟ, ᱤᱧ ᱫᱚ ᱚᱦᱚᱜᱮ ᱤᱥᱥᱚᱨ ᱞᱟᱹᱜᱤᱫ ᱫᱚ ᱵᱟᱹᱧ ᱮᱢ ᱫᱟᱲᱮᱭᱟᱜᱼᱟ᱾ ᱵᱟᱝ ᱦᱳ, ᱤᱧ ᱫᱚ ᱚᱲᱟᱜ ᱨᱮ ᱟᱹᱰᱤ ᱢᱟᱨᱟᱝ ᱠᱟᱹᱢᱤ ᱢᱮᱱᱟᱜ ᱛᱤᱧᱟᱹ, ᱤᱥᱥᱚᱨ ᱞᱟᱹᱜᱤᱫ ᱫᱚ ᱤᱧ ᱫᱚ ᱵᱟᱹᱧ ᱮᱢ ᱫᱟᱲᱮᱭᱟᱜᱼᱟ᱾ ᱵᱟᱝ, ᱤᱥᱥᱚᱨ ᱞᱟᱹᱜᱤᱫ ᱫᱚ ᱩᱱᱟᱹᱜ ᱴᱟᱠᱟ ᱫᱚ ᱵᱟᱹᱧ ᱮᱢ ᱫᱟᱲᱮᱭᱟᱜᱼᱟ, ᱟᱹᱰᱤ ᱟᱭᱢᱟ ᱴᱟᱠᱟ ᱠᱟᱱᱟ᱾ ᱱᱚᱣᱟ ᱴᱟᱠᱟ ᱫᱚ ᱟᱭᱢᱟ ᱩᱛᱟᱹᱨ ᱠᱟᱱᱟ, ᱤᱥᱥᱚᱨᱟᱜ ᱚᱲᱟᱜ ᱵᱮᱱᱟᱣ ᱞᱟᱹᱜᱤᱫ ᱫᱚ ᱤᱧ ᱫᱚ ᱵᱟᱹᱧ ᱮᱢ ᱫᱟᱲᱮᱭᱟᱜᱼᱟ, ᱤᱥᱥᱚᱨᱟᱜ ᱫᱮᱣᱟ ᱥᱮᱣᱟ ᱞᱟᱹᱜᱤᱫ ᱫᱚ ᱤᱧ ᱫᱚ ᱵᱟᱹᱧ ᱮᱢ ᱫᱟᱲᱮᱭᱟᱜᱼᱟ᱾ ᱟᱹᱰᱤ ᱢᱮᱦᱱᱚᱛ ᱠᱟᱛᱮᱧ ᱯᱚᱭᱥᱟ ᱟᱠᱟᱫᱼᱟ ᱦᱳ, ᱤᱧ ᱫᱚ ᱤᱥᱥᱚᱨᱟᱜ ᱚᱱᱟ ᱚᱲᱟᱜ ᱵᱮᱱᱟᱣ ᱞᱟᱹᱜᱤᱫ, ᱤᱥᱥᱚᱨ ᱨᱮᱱ ᱜᱤᱫᱽᱨᱟᱹ ᱠᱚ ᱞᱟᱹᱜᱤᱫ, ᱠᱚᱭ ᱡᱚᱝ ᱵᱷᱟᱹᱜᱤ ᱥᱚᱢᱵᱟᱫ ᱯᱟᱥᱱᱟᱣ ᱞᱟᱹᱜᱤᱫ, ᱩᱱᱤ ᱤᱥᱥᱚᱨᱟᱜ ᱢᱚᱦᱤᱢᱟ ᱟᱨ ᱥᱟᱨᱦᱟᱣ ᱞᱟᱹᱜᱤᱫ, ᱚᱠᱚᱭ ᱵᱷᱟᱹᱜᱤ ᱥᱚᱢᱵᱟᱫ ᱠᱚ ᱞᱟᱹᱭ ᱦᱟᱹᱴᱤᱧᱮᱫ ᱠᱟᱱ ᱩᱱᱠᱩ ᱜᱚᱲᱚ ᱜᱚᱯᱚᱲᱚ ᱞᱟᱹᱜᱤᱫ ᱤᱧ ᱫᱚ ᱱᱚᱣᱟ ᱯᱚᱭᱥᱟ ᱫᱚ ᱵᱟᱹᱧ ᱮᱢ ᱫᱟᱲᱮᱭᱟᱜᱼᱟ, ᱟᱹᱰᱤ ᱟᱸᱴᱤᱧ ᱢᱮᱦᱱᱚᱛ ᱠᱟᱜᱼᱟ, ᱵᱟᱹᱧ ᱫᱟᱲᱮᱭᱟᱜᱼᱟ᱾ ᱛᱚᱵᱮ ᱟᱢ ᱫᱚ ᱯᱚᱭᱥᱟ ᱴᱟᱠᱟᱢ ᱫᱩᱞᱟᱹᱲ ᱫᱟ, ᱥᱮ ᱢᱤᱫᱴᱮᱡ ᱨᱮᱸᱜᱮᱡ ᱫᱟᱠᱟ ᱨᱮᱸᱜᱮᱡ ᱠᱟᱫᱮᱭᱟ, ᱟᱹᱰᱤ ᱩᱱᱤ ᱢᱩᱥᱠᱤᱞ ᱨᱮ ᱢᱮᱱᱟᱭᱟ, ᱟᱨ ᱩᱱᱤ ᱠᱤᱨᱤᱧ ᱠᱟᱛᱮ ᱚᱱᱟ ᱡᱚᱢᱟᱜ ᱮᱢ ᱞᱟᱹᱜᱤᱫ ᱡᱩᱫᱤᱢ ᱫᱟᱭᱟᱜ ᱠᱟᱱ ᱠᱷᱟᱡ, ᱟᱢ ᱫᱚ ᱴᱟᱠᱟ ᱯᱚᱭᱥᱟᱢ ᱫᱩᱞᱟᱹᱲ ᱫᱟ᱾ ᱤᱥᱥᱚᱨᱟᱜ ᱥᱟᱨᱦᱟᱣ ᱟᱨ ᱢᱚᱦᱤᱢᱟ ᱨᱮᱭᱟᱜ ᱚᱲᱟᱜ ᱚᱠᱟᱨᱮ ᱵᱮᱱᱟᱜ ᱠᱟᱱ, ᱚᱱᱟ ᱞᱟᱹᱜᱤᱫ ᱡᱩᱫᱤ ᱜᱚᱲᱚ ᱜᱚᱯᱚᱲᱚ ᱟᱢ ᱵᱟᱢ ᱮᱢ ᱫᱟᱲᱮᱭᱟᱜ ᱠᱟᱱ ᱠᱷᱟᱡ, ᱟᱢ ᱫᱚ ᱴᱟᱠᱟ ᱯᱚᱭᱥᱟᱢ ᱫᱩᱞᱟᱹᱲ ᱫᱟ ᱛᱮᱦᱮᱧ᱾ ᱟᱨ ᱤᱥᱥᱚᱨ ᱫᱚ ᱚᱱᱠᱟᱱ ᱠᱚ ᱵᱟᱭ ᱫᱩᱞᱟᱹᱲᱮᱫ ᱠᱚ ᱠᱟᱱᱟ᱾ ᱪᱮᱫ ᱞᱮᱠᱟᱛᱮ ᱟᱢᱟᱜ ᱫᱩᱠ ᱛᱟᱠᱞᱤᱯ ᱮᱢ ᱡᱤᱢᱟᱹᱣᱮᱭᱟ ᱤᱥᱥᱚᱨ? ᱪᱮᱫ ᱞᱮᱠᱟᱛᱮ ᱟᱢᱟᱜ ᱫᱟᱱᱫ ᱟᱨ ᱟᱢᱟᱜ ᱵᱷᱟᱵᱽᱱᱟ ᱪᱤᱱᱛᱟᱹ ᱱᱚᱣᱟ ᱫᱷᱟᱹᱨᱛᱤ ᱨᱮ ᱚᱠᱟ ᱯᱟᱲᱟᱣ ᱟᱠᱟᱱ, ᱚᱱᱟ ᱠᱚᱫᱚ ᱪᱮᱫ ᱞᱮᱠᱟᱛᱮᱢ ᱡᱤᱢᱟᱹᱣᱮᱭᱟ? ᱱᱚᱰᱮ ᱟᱹᱰᱤ ᱢᱚᱡᱽ ᱫᱷᱟᱨᱟ ᱛᱮᱭ ᱞᱟᱹᱭᱫᱟ, ᱢᱮᱱᱫᱟᱭ, ᱵᱤᱱ ᱫᱩᱞᱟᱹᱲᱟᱜ ᱦᱩᱭᱩᱜ, ᱴᱟᱠᱟ ᱯᱚᱭᱥᱟ ᱡᱮᱢᱚᱱ ᱟᱞᱚᱢ ᱫᱩᱞᱟᱹᱲ, ᱚᱱᱠᱟᱱᱤᱡ ᱦᱩᱭᱩᱜ ᱛᱟᱢᱟ ᱟᱢ, ᱚᱱᱠᱟᱱᱤᱡ ᱵᱮᱱᱟᱜ ᱦᱩᱭᱩᱜ ᱛᱟᱢᱟ ᱟᱢ᱾ ᱟᱨ ᱞᱟᱛᱟᱨ ᱥᱮᱫ ᱪᱮᱫ ᱮ ᱢᱮᱱᱫᱟ? ᱢᱮᱱᱟᱜ ᱛᱟᱯᱮᱭᱟ ᱠᱚᱛᱮ ᱵᱟᱲᱮ ᱫᱷᱤᱨ ᱯᱩᱨᱩᱜ ᱯᱮ᱾ ᱮᱱᱛᱮ ᱟᱡ ᱜᱮ ᱢᱮᱱ ᱠᱟᱫᱟ, ᱵᱟᱹᱧ ᱟᱞᱟᱭ ᱢᱮᱭᱟ ᱟᱨ ᱵᱟᱹᱧ ᱜᱤᱰᱤ ᱢᱮᱭᱟ᱾ ᱢᱮᱱᱫᱟᱭ, ᱚᱠᱟ ᱢᱮᱱᱟᱜ ᱛᱟᱯᱮ, ᱚᱠᱟᱴᱟᱜ ᱢᱮᱱᱟᱜ ᱛᱟᱯᱮ, ᱚᱱᱟ ᱠᱚᱛᱮ ᱜᱮ ᱫᱷᱤᱨᱯᱩᱨ ᱟᱠᱟᱱ ᱛᱟᱦᱮᱱ ᱯᱮ᱾ ᱚᱠᱟᱴᱟᱜ ᱢᱮᱱᱟᱜ ᱛᱟᱯᱮ᱾ ᱛᱤᱦᱤᱧ ᱟᱢ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱢ ᱦᱩᱫᱤᱥ ᱫᱟ, ᱟᱨ ᱛᱷᱚᱲᱟ ᱰᱷᱮᱨ ᱧᱚᱜ ᱦᱩᱭ ᱞᱮᱱ ᱛᱤᱧ ᱠᱷᱟᱡ, ᱱᱚᱜᱼᱚᱭ ᱱᱚᱣᱟ ᱱᱤᱱᱟᱹᱜ ᱤᱧ ᱫᱚᱦᱚ ᱡᱟᱨᱣᱟ ᱠᱟᱜᱼᱟ, ᱟᱨᱦᱚᱸ ᱛᱷᱚᱲᱟ ᱰᱷᱮᱨ ᱧᱚᱜ ᱦᱩᱭ ᱞᱮᱱ ᱠᱷᱟᱡ, ᱟᱨ ᱛᱷᱚᱲᱟ ᱟᱭᱢᱟ ᱧᱚᱜ ᱡᱟᱨᱣᱟ ᱞᱮᱱ ᱠᱷᱟᱡ ᱟᱹᱰᱤ ᱵᱷᱟᱜᱮ ᱦᱩᱭᱩᱜᱼᱟ᱾ ᱢᱮᱱᱫᱟ, ᱚᱱᱟ ᱫᱩᱞᱟᱹᱲ ᱦᱚᱸ ᱪᱟᱵᱟᱭ ᱦᱩᱭᱩᱜ ᱛᱟᱢᱟ ᱟᱢ᱾ ᱟᱨ ᱚᱠᱟᱴᱟᱜ ᱟᱢᱟᱜ ᱥᱟᱨᱮᱡᱚᱜ ᱠᱟᱱ, ᱮᱢ ᱠᱟᱛᱮ ᱚᱠᱟ ᱥᱟᱨᱮᱡᱚᱜ ᱠᱟᱱ, ᱟᱢᱟᱜ ᱫᱮᱣᱟ ᱥᱮᱣᱟ ᱞᱟᱹᱜᱤᱫ ᱚᱠᱟ ᱜᱚᱲᱚ ᱜᱚᱯᱚᱲᱚ ᱟᱢᱮᱢ ᱮᱢᱚᱜ ᱠᱟᱱ, ᱚᱱᱟ ᱮᱢ ᱠᱟᱛᱮ ᱛᱤᱱᱟᱹᱜ ᱥᱟᱨᱮᱡᱚᱜ ᱠᱟᱱ, ᱚᱱᱟ ᱛᱮᱜᱮ ᱫᱷᱤᱨᱯᱩᱨ ᱛᱟᱦᱮᱱ ᱢᱮ᱾ ᱢᱤᱫᱴᱮᱡ ᱨᱮᱸᱜᱮᱡ ᱡᱩᱫᱤ ᱡᱚᱢ ᱡᱟᱹᱨᱩᱲᱟᱭ ᱠᱟᱱ ᱠᱷᱟᱡ, ᱩᱱᱤ ᱮᱢ ᱠᱟᱛᱮ ᱚᱠᱟᱴᱟᱜ ᱥᱟᱨᱮᱡᱚᱜ ᱟᱢ ᱴᱷᱮᱡ, ᱚᱱᱟᱛᱮ ᱟᱢ ᱫᱷᱤᱨᱯᱩᱨ ᱟᱠᱟᱱ ᱛᱟᱦᱮᱱ ᱢᱮ, ᱚᱱᱟᱛᱮ ᱥᱚᱱᱛᱩᱥᱴ ᱛᱟᱦᱮᱱ ᱢᱮ, ᱚᱱᱟᱛᱮ ᱢᱚᱱ ᱨᱮ ᱨᱟᱹᱥᱠᱟᱹ ᱛᱟᱦᱮᱱ ᱢᱮ᱾ ᱟᱨ ᱢᱤᱫ ᱠᱚᱭ ᱪᱚᱝ ᱚᱲᱟᱜ ᱞᱟᱹᱜᱤᱫ ᱚᱠᱟᱢ ᱜᱚᱲᱚ ᱠᱟᱱᱟ, ᱜᱤᱨᱡᱟᱹ ᱫᱮᱣᱟ ᱥᱮᱣᱟ ᱞᱟᱹᱜᱤᱫ ᱚᱠᱟᱢ ᱜᱚᱲᱚ ᱠᱟᱱᱟ, ᱵᱚᱭᱦᱟ ᱢᱤᱥᱨᱟ ᱠᱚ ᱞᱟᱹᱜᱤᱫ ᱚᱠᱟᱢ ᱜᱚᱲᱚ ᱠᱟᱱᱟ, ᱥᱮᱣᱟ ᱫᱮᱣᱟ ᱞᱟᱹᱜᱤᱫ ᱚᱠᱟᱢ ᱜᱚᱲᱚ ᱠᱟᱱᱟ, ᱚᱱᱟ ᱮᱢ ᱠᱟᱛᱮ ᱛᱤᱱᱟᱹᱜ ᱥᱟᱨᱮᱡᱚᱜ ᱠᱟᱱ, ᱚᱱᱟ ᱛᱮᱜᱮ ᱫᱷᱤᱨᱯᱩᱨ ᱟᱠᱟᱱ ᱛᱟᱦᱮᱱ ᱢᱮ᱾ ᱛᱚᱵᱮ ᱤᱥᱥᱚᱨ ᱚᱱᱠᱟ ᱥᱮᱫ ᱞᱮᱠᱟᱛᱮ ᱟᱢᱮ ᱜᱚᱲᱚ ᱟᱢᱟ᱾ ᱟᱨ ᱚᱱᱟ ᱥᱟᱨᱮᱡ ᱠᱟᱛᱮ ᱡᱩᱫᱤ ᱟᱢ ᱥᱚᱱᱛᱩᱥᱴ ᱮᱢ ᱛᱟᱦᱮᱱ ᱠᱟᱱ ᱠᱷᱟᱡ, ᱫᱷᱤᱨᱯᱩᱨ ᱟᱠᱟᱱᱮᱢ ᱛᱟᱦᱮᱱ ᱠᱟᱱ ᱠᱷᱟᱡ, ᱛᱚᱵᱮ ᱤᱱᱟᱹ ᱛᱮᱜᱮ ᱟᱢ ᱫᱚ ᱢᱚᱱ ᱨᱮ ᱨᱟᱹᱥᱠᱟᱹ ᱫᱚᱦᱚᱭ ᱢᱮ᱾ ᱚ, ᱱᱚᱣᱟ ᱚᱠᱟ ᱥᱟᱨᱮᱡ ᱠᱟᱱ, ᱱᱤᱭᱟᱹ ᱛᱮᱜᱮ ᱤᱧ ᱫᱚ ᱢᱚᱡᱽ ᱛᱮ ᱛᱟᱦᱮᱱ ᱦᱩᱭᱩᱜ ᱛᱤᱧᱟᱹ, ᱱᱤᱭᱟᱹ ᱛᱮᱜᱮ ᱤᱧᱤᱧ ᱠᱩᱞᱟᱹᱣ ᱟᱱᱴᱟᱜᱼᱟ, ᱱᱤᱭᱟᱹ ᱛᱮᱜᱮ ᱤᱧ ᱢᱚᱡᱽ ᱤᱧ ᱟᱹᱭᱠᱟᱹᱣᱟ᱾ ᱢᱮᱱᱫᱟᱭ, ᱱᱚᱣᱟ ᱠᱚᱯᱮ ᱪᱤᱠᱟᱭᱮᱫ ᱠᱟᱱ ᱠᱷᱟᱡ, ᱤᱥᱥᱚᱨ ᱟᱡ ᱛᱮᱜᱮ ᱢᱮᱱᱫᱟ, ᱮᱱᱛᱮ ᱟᱡ ᱜᱮᱭᱮ ᱢᱮᱱ ᱠᱟᱫᱟ᱾ ᱤᱥᱥᱚᱨ ᱟᱭᱟᱜ ᱠᱟᱛᱷᱟ ᱨᱮ ᱟᱡ ᱜᱮᱭᱮ ᱢᱮᱱ ᱠᱟᱫᱟ, ᱢᱮᱱᱫᱟᱭ, "ᱵᱟᱹᱧ ᱟᱞᱟᱭ ᱢᱮᱭᱟ ᱟᱨ ᱵᱟᱹᱧ ᱜᱤᱰᱤ ᱢᱮᱭᱟ᱾" ᱢᱮᱱᱫᱟᱭ, "ᱵᱟᱹᱧ ᱟᱞᱟᱭ ᱜᱤᱰᱤ ᱠᱟᱢᱟ, ᱫᱩ ᱢᱩᱥᱠᱤᱞ ᱨᱮ ᱛᱟᱦᱮᱱ ᱢᱮ, ᱫᱩ ᱨᱩᱣᱟᱹ ᱦᱟᱹᱥᱩ ᱨᱮ ᱛᱟᱦᱮᱱ ᱢᱮ, ᱫᱩ ᱦᱟᱨᱚᱱ ᱠᱚᱥᱴᱚ ᱨᱮ ᱛᱟᱦᱮᱱ ᱢᱮ, ᱵᱟᱹᱧ ᱟᱲᱟᱜ ᱜᱤᱰᱤ ᱢᱮᱭᱟ ᱟᱨ ᱵᱟᱹᱧ ᱟᱞᱟᱭ ᱜᱤᱰᱤ ᱠᱟᱢᱟ, ᱫᱩ ᱢᱩᱥᱠᱤᱞ ᱥᱮᱫ ᱜᱮ ᱪᱟᱞᱟᱜ ᱢᱮ, ᱫᱩ ᱦᱟᱨᱚᱱ ᱠᱚᱥᱴᱚ ᱥᱮᱫ ᱜᱮ ᱟᱢᱟᱜ ᱡᱤᱭᱚᱱ ᱨᱮ ᱪᱟᱞᱟᱜ ᱢᱮ᱾" ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱟᱢᱟᱜ ᱡᱤᱭᱚᱱ ᱨᱮ, ᱱᱚᱣᱟ ᱟᱢᱟᱜ ᱜᱷᱟᱨᱚᱸᱡᱽ ᱨᱮ ᱚᱠᱟ ᱫᱩᱠ ᱛᱟᱠᱞᱤᱯ ᱢᱮᱱᱟᱜ, ᱚᱠᱟ ᱦᱟᱨᱚᱱ ᱢᱮᱱᱟᱜ, ᱚᱠᱟ ᱠᱚᱥᱴᱚ ᱢᱮᱱᱟᱜ, ᱚᱠᱟ ᱥᱚᱢᱚᱥᱥᱟ ᱥᱮᱫ ᱞᱮᱠᱟᱛᱮ ᱛᱮᱦᱮᱧᱮᱢ ᱯᱟᱨᱚᱢ ᱪᱟᱞᱟᱜ ᱠᱟᱱ, ᱢᱮᱱᱫᱟᱭ, "ᱵᱟᱹᱧ ᱟᱲᱟᱜ ᱜᱤᱰᱤ ᱠᱟᱢᱟ ᱟᱨ ᱵᱟᱹᱧ ᱟᱞᱟᱭ ᱜᱤᱰᱤ ᱠᱟᱢᱟ, ᱟᱢᱤᱧ ᱚᱣᱟᱨ ᱢᱮᱭᱟ᱾" ᱚᱱᱠᱟ ᱤᱥᱥᱚᱨᱟᱜ ᱯᱚᱱᱛᱷᱟ ᱢᱮᱱᱟᱜᱼᱟ᱾ ᱟᱫᱚ ᱛᱤᱦᱤᱧ ᱟᱢᱟᱜ ᱚᱱᱟ ᱫᱩᱠ ᱫᱟᱹᱱᱫᱤ ᱤᱥᱥᱚᱨ ᱡᱤᱢᱟᱹᱣᱟᱭ ᱦᱩᱭᱩᱜᱼᱟ᱾ ᱟᱨ ᱚᱱᱟ ᱡᱤᱢᱟᱹ ᱞᱟᱹᱜᱤᱫ ᱫᱚ ᱱᱚᱜᱼᱚᱭ ᱯᱩᱥᱴᱟᱹᱣ ᱛᱮᱢ ᱵᱟᱰᱟᱭ ᱠᱮᱫᱟ, ᱴᱟᱠᱟ ᱯᱚᱭᱥᱟ ᱟᱞᱚᱢ ᱫᱩᱞᱟᱹᱲᱟ, ᱤᱥᱥᱚᱨ ᱞᱟᱹᱜᱤᱫ ᱜᱚᱲᱚ ᱜᱚᱯᱚᱲᱚ ᱟᱢᱮᱢ ᱮᱢ ᱫᱟᱲᱮᱭᱟᱜᱼᱟ᱾ ᱟᱨ ᱚᱱᱟ ᱮᱢ ᱠᱟᱛᱮ ᱛᱤᱱᱟᱹᱜ ᱥᱟᱨᱮᱡᱚᱜ ᱠᱟᱱᱟ, ᱨᱮᱸᱜᱮᱡ ᱚᱲᱮᱡ ᱠᱚ ᱮᱢ ᱠᱟᱛᱮ ᱛᱤᱱᱟᱹᱜ ᱥᱟᱨᱮᱡᱚᱜ ᱠᱟᱱᱟ, ᱟᱨ ᱤᱥᱥᱚᱨᱟᱜ ᱫᱮᱣᱟ ᱥᱮᱣᱟ ᱮᱢ ᱠᱟᱛᱮ ᱛᱤᱱᱟᱹᱜ ᱥᱟᱨᱮᱡᱚᱜ ᱠᱟᱱᱟ, ᱚᱱᱟ ᱛᱮᱜᱮ ᱫᱷᱤᱨᱯᱩᱨ ᱟᱠᱟᱱ ᱛᱟᱦᱮᱱ ᱢᱮ ᱟᱢ᱾ ᱚᱱᱟ ᱛᱮᱜᱮ ᱥᱚᱱᱛᱩᱥᱴ ᱛᱟᱦᱮᱱ ᱢᱮ, ᱚᱱᱟ ᱛᱮᱜᱮ ᱨᱟᱹᱥᱠᱟᱹ ᱛᱟᱦᱮᱱ ᱢᱮ᱾ ᱡᱩᱨᱤᱯᱟᱹᱨᱤ ᱨᱟᱹᱥᱠᱟᱹ ᱛᱮ ᱛᱟᱦᱮᱱ ᱵᱮᱱ, ᱜᱤᱫᱟᱹᱨ ᱯᱤᱫᱟᱹᱨ ᱟᱯᱮ ᱡᱚᱛᱚ ᱨᱟᱹᱥᱠᱟᱹ ᱨᱮ ᱛᱟᱦᱮᱱ ᱯᱮ, ᱟᱨ ᱚᱱᱠᱟ ᱞᱮᱠᱟᱛᱮ ᱤᱥᱥᱚᱨᱟᱜ ᱫᱟᱭᱟ ᱟᱨ ᱫᱩᱞᱟᱹᱲ ᱫᱚ ᱟᱯᱮ ᱨᱮ ᱛᱟᱦᱮᱱᱟ᱾ ᱟᱨ ᱫᱩᱠ ᱥᱮᱡ ᱟᱨ ᱢᱩᱥᱠᱤᱞ ᱥᱮᱡ ᱚᱱᱟ ᱵᱟᱭ ᱟᱞᱟᱭ ᱜᱤᱰᱤ ᱠᱟᱯᱮᱭᱟ᱾ ᱫᱩ ᱛᱤᱦᱤᱧ ᱠᱷᱚᱡ ᱨᱩᱣᱟᱹ ᱦᱟᱹᱥᱩᱜ ᱯᱮ, ᱫᱩ ᱢᱩᱥᱠᱤᱞ ᱨᱮᱜᱮ ᱛᱟᱦᱮᱱ ᱢᱮ, ᱫᱩ ᱦᱟᱨᱚᱱᱟᱜ ᱨᱮᱜᱮ ᱛᱟᱦᱮᱱ ᱢᱮ, ᱫᱩ ᱥᱤᱧ ᱧᱤᱫᱟᱹ ᱪᱤᱱᱛᱟᱹ ᱡᱚᱝ ᱵᱮᱱ ᱟᱵᱮᱱ, ᱚᱱᱠᱟᱱᱟᱜ ᱨᱮ ᱵᱟᱭ ᱟᱲᱟᱜ ᱜᱤᱰᱤ ᱠᱟᱯᱮᱭᱟ᱾ ᱪᱮᱫᱟᱜ ᱛᱮ ᱟᱯᱮᱭᱟᱜ ᱫᱩᱞᱟᱹᱲ ᱫᱚ ᱴᱟᱠᱟ ᱯᱚᱭᱥᱟ ᱠᱷᱚᱡ ᱵᱷᱮᱜᱟᱨᱚᱜ ᱦᱩᱭᱩᱜ ᱡᱟᱹᱨᱩᱲᱟ᱾ ᱚᱠᱟᱴᱟᱜ ᱟᱢᱟᱜ ᱜᱷᱟᱨᱚᱸᱡᱽ ᱨᱮ ᱚᱠᱟ ᱥᱟᱨᱮᱡᱚᱜ ᱠᱟᱱᱟ, ᱟᱫᱚ ᱟᱞᱚᱢ ᱢᱮᱱᱟ, "ᱱᱚᱜᱼᱚᱭ ᱠᱟᱹᱴᱤᱡ ᱪᱩᱞᱩᱝ ᱥᱟᱨᱮᱡ ᱮᱱᱟ, ᱱᱚᱣᱟ ᱛᱮ ᱪᱮᱫ ᱤᱧ ᱪᱤᱠᱟᱭᱟ?" ᱵᱟᱝ, ᱚᱠᱟ ᱥᱟᱨᱮᱡᱚᱜ ᱠᱟᱱᱟ ᱚᱱᱟ ᱛᱮᱜᱮ ᱫᱷᱤᱨᱯᱩᱨ ᱟᱠᱟᱱ ᱛᱟᱦᱮᱱ ᱯᱮ᱾ ᱟᱫᱚ ᱤᱥᱥᱚᱨᱟᱜ ᱫᱟᱭᱟ ᱟᱨ ᱫᱩᱞᱟᱹᱲ ᱫᱚ ᱟᱯᱮᱭᱟᱜ ᱜᱷᱟᱨᱚᱸᱡᱽ ᱨᱮ ᱛᱟᱦᱮᱱᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱱᱚᱣᱟ ᱵᱷᱤᱰᱤᱭᱳ ᱧᱮᱞ ᱠᱟᱛᱮ ᱛᱮᱦᱮᱧ ᱟᱢ ᱯᱩᱥᱴᱟᱹᱣ ᱛᱮᱢ ᱵᱟᱰᱟᱭ ᱠᱟᱜᱼᱟ ᱪᱮᱫ ᱞᱮᱠᱟᱛᱮ ᱤᱥᱥᱚᱨ ᱟᱢᱟᱜ ᱫᱩᱠ ᱫᱟᱹᱱᱫᱤᱢ ᱡᱤᱢᱟᱹᱣᱭᱟ, ᱪᱮᱫ ᱞᱮᱠᱟᱛᱮ ᱟᱢᱟᱜ ᱢᱩᱥᱠᱤᱞ ᱟᱨ ᱦᱟᱨᱚᱱᱟᱜ ᱪᱤᱱᱛᱟᱹ ᱠᱚ ᱵᱟᱵᱚᱛ ᱨᱮ ᱟᱢᱮᱢ ᱡᱤᱢᱟᱹᱣᱭᱟ, ᱡᱮ ᱠᱤ ᱟᱢᱮ ᱵᱟᱧᱪᱟᱣ ᱢᱮ᱾ ᱟᱨ ᱚᱱᱟ ᱵᱟᱵᱚᱛ ᱨᱮᱦᱚᱸ ᱯᱩᱥᱴᱟᱹᱣ ᱛᱮᱵᱚᱱ ᱟᱸᱡᱚᱢ ᱠᱟᱜᱼᱟ, ᱴᱟᱠᱟ ᱯᱚᱭᱥᱟ ᱫᱩᱞᱟᱹᱲ ᱠᱚᱫᱚ ᱟᱞᱚᱢ ᱦᱩᱭᱩᱜᱼᱟ᱾ ᱚᱠᱟ ᱮᱢ ᱠᱟᱛᱮ ᱟᱢᱟᱜ ᱜᱷᱟᱨᱚᱸᱡᱽ ᱨᱮ, ᱟᱢᱟᱜ ᱡᱤᱭᱚᱱ ᱨᱮ ᱥᱮ ᱟᱢᱟᱜ ᱢᱩᱨᱟᱹᱭ ᱨᱮ ᱚᱠᱟ ᱥᱟᱨᱮᱡᱚᱜ ᱠᱟᱱ, ᱚᱱᱟ ᱛᱮᱜᱮ ᱫᱷᱤᱨᱯᱩᱨ ᱟᱠᱟᱱ ᱛᱟᱦᱮᱱ ᱢᱮ᱾ ᱩᱱᱤ ᱫᱚ ᱫᱩᱠ ᱥᱮ, ᱩᱱᱤ ᱫᱚ ᱦᱟᱨᱚᱱ ᱥᱮ, ᱩᱱᱤ ᱫᱚ ᱢᱩᱥᱠᱤᱞ ᱥᱮ, ᱩᱱᱤ ᱫᱚ ᱠᱚᱥᱴᱚᱣᱟᱜ ᱥᱮ ᱵᱟᱭ ᱟᱞᱟᱭ ᱜᱤᱰᱤ ᱠᱟᱢᱟ᱾ ᱟᱨ ᱩᱱᱤᱭᱟᱜ ᱫᱟᱭᱟ ᱫᱚ ᱛᱤᱨᱮ ᱡᱩᱜᱮ ᱟᱢᱟᱜ ᱜᱷᱟᱨᱚᱸᱡᱽ ᱨᱮ ᱛᱟᱦᱮᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮ ᱛᱤᱱᱟᱹᱜ ᱟᱯᱮ ᱯᱮ ᱱᱮᱦᱚᱨ ᱠᱟᱱ ᱟᱨ ᱟᱯᱮᱭᱟᱜ ᱜᱷᱟᱨᱚᱸᱡᱽ ᱨᱮᱭᱟᱜ ᱠᱚᱭᱡᱚᱝ ᱠᱚᱯᱮ ᱱᱮᱦᱚᱨ ᱠᱟᱜᱼᱟ ᱟᱨ ᱯᱮ ᱡᱚᱲᱟᱣ ᱠᱟᱱ, ᱟᱯᱮ ᱠᱚ ᱞᱟᱹᱜᱤᱫ ᱡᱟᱣ ᱜᱮᱞᱮ ᱠᱚᱭᱡᱚᱝ ᱫᱟ, ᱤᱥᱥᱚᱨ ᱫᱚ ᱜᱚᱲᱚ ᱟᱨᱮ ᱵᱷᱚᱨ ᱯᱮ ᱢᱟ᱾ ᱟᱨ ᱤᱥᱥᱚᱨᱟᱜ ᱦᱚᱨ ᱨᱮ ᱡᱟᱢᱟᱲ ᱠᱟᱛᱮ ᱛᱟᱲᱟᱢ ᱯᱮ, ᱡᱮᱢᱚᱱ ᱟᱯᱮ ᱜᱚᱲᱚ ᱟᱨᱮ ᱵᱷᱚᱨ ᱯᱮ᱾ ᱟᱨ ᱫᱟᱭᱟ ᱟᱨ ᱫᱩᱞᱟᱹᱲ ᱫᱚ ᱛᱤᱥ ᱜᱮ ᱵᱟᱝ ᱪᱟᱵᱟᱜ᱾ ᱵᱤᱪ ᱠᱚᱢ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱤᱱᱟᱹᱜ ᱫᱤᱱ ᱯᱮ ᱛᱟᱦᱮᱱ, ᱡᱟᱣ ᱜᱮ ᱟᱯᱮ ᱛᱩᱞᱩᱡ ᱛᱟᱦᱮᱱ, ᱟᱯᱮ ᱨᱮᱱ ᱜᱤᱫᱽᱨᱟᱹ ᱠᱚ ᱛᱩᱞᱩᱡ ᱛᱟᱦᱮᱱ᱾ ᱟᱨ ᱢᱤᱫᱴᱮᱡ ᱵᱷᱤᱰᱤᱭᱳ ᱨᱮᱵᱚᱱ ᱧᱟᱯᱟᱢᱟ ᱟᱹᱰᱤ ᱩᱥᱟᱹᱨᱟ ᱜᱮ᱾ ᱢᱟ ᱠᱚᱭᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱱᱚᱣᱟ ᱜᱮ ᱟᱥ ᱟᱨ ᱵᱷᱚᱨᱥᱟ ᱠᱟᱛᱮ ᱡᱮ ᱠᱤ ᱟᱵᱚᱨᱮᱱ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱨᱮ ᱟᱹᱰᱤ ᱩᱥᱟᱹᱨᱟ ᱦᱤᱡᱩᱜᱼᱟ ᱟᱵᱚ ᱤᱫᱤ ᱵᱚᱱ ᱞᱟᱹᱜᱤᱫ ᱡᱟᱭᱡᱩᱜᱽ ᱡᱤᱭᱚᱱ ᱨᱮᱭᱟᱜ ᱴᱷᱟᱹᱭ ᱨᱮ᱾ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ ᱡᱤᱥᱩ ᱢᱟᱨᱟᱝ, ᱡᱟᱭ ᱢᱟᱹᱥᱤ ᱠᱤ᱾